ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱛᱚ ᱛᱮᱦᱮᱧ ᱫᱚ ᱟᱵᱚ ᱥᱟᱱᱛᱟᱲ ᱪᱮᱛᱟᱱ ᱨᱮ ᱛᱤᱱᱟᱹᱜ ᱱᱟᱦᱟᱪᱟᱨ ᱪᱟᱞᱟᱣ ᱠᱟᱱᱟ, ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱟᱨ ᱟᱵᱚ ᱥᱟᱱᱛᱟᱲ ᱦᱚᱲ ᱜᱮ ᱚᱠᱟ ᱠᱚ ᱫᱷᱚᱨᱚᱢ ᱨᱮᱠᱚ ᱪᱟᱞᱟᱣ ᱟᱠᱟᱱ ᱛᱟᱵᱚᱱᱟ, ᱠᱟᱹᱴᱤᱡ ᱵᱚᱱ ᱧᱮᱞ ᱠᱚᱣᱟ᱾ ᱟᱨ ᱱᱤᱛᱚᱜ ᱛᱤᱱᱟᱹᱜ ᱢᱟᱛᱟᱣ ᱠᱟᱛᱮ ᱢᱮᱱᱟᱜ ᱠᱚᱣᱟ ᱮᱴᱟᱜ ᱫᱷᱚᱨᱚᱢ ᱨᱮ, ᱚᱱᱟ ᱜᱮᱵᱚᱱ ᱧᱮᱞ ᱠᱚᱣᱟ᱾ ᱟᱨ ᱚᱱᱟ ᱨᱮᱜᱮ ᱠᱚ ᱯᱟᱹᱛᱭᱟᱹᱣ ᱠᱟᱛᱮ ᱢᱮᱱᱟᱜ ᱠᱚ ᱛᱟᱵᱚᱱᱟ᱾ ᱚᱱᱟ ᱜᱮᱠᱚ ᱢᱚᱱᱮ ᱠᱟᱫᱟ ᱟᱵᱚᱣᱟᱜ ᱱᱤᱡᱮᱨᱟᱜ ᱠᱟᱱᱟ, ᱱᱤᱡᱮᱨᱟᱜ ᱟᱯᱚᱱ ᱢᱮᱱᱛᱮ ᱠᱚ ᱢᱟᱱᱟᱣ ᱠᱟᱜ ᱛᱟᱵᱚᱱᱟ᱾ ᱛᱟᱦᱚᱞᱮ ᱱᱚᱰᱮ ᱜᱮᱵᱚᱱ ᱵᱩᱡᱽ ᱫᱟᱲᱮᱭᱟᱜᱼᱟ ᱡᱮ ᱟᱵᱚ ᱪᱮᱛᱟᱱ ᱨᱮ ᱛᱤᱱᱟᱹᱜ ᱱᱟᱦᱟᱪᱟᱨ ᱪᱟᱞᱟᱣ ᱠᱟᱱᱟ᱾ ᱛᱚ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱸᱡᱚᱢ ᱯᱮ ᱫᱩᱞᱟᱹᱲᱤᱭᱟᱹ ᱵᱚᱭᱦᱟ ᱠᱚ, ᱟᱸᱡᱚᱢ ᱯᱮ ᱫᱩᱞᱟᱹᱲᱤᱭᱟᱹ ᱢᱤᱥᱨᱟ ᱠᱚ, ᱚᱦᱟᱭ ᱦᱚ ᱵᱚᱱ ᱠᱟᱱ ᱫᱩᱞᱟᱹᱲᱤᱭᱟᱹ ᱟᱞᱞᱟ ᱛᱟᱞᱟ, ᱚᱦᱟᱭ ᱩᱱᱤᱭᱟᱜ ᱦᱩᱠᱩᱢ ᱠᱚ ᱵᱚᱱ ᱟᱸᱡᱚᱢ ᱞᱮᱠᱷᱟᱱ, ᱩᱱᱤᱭᱟᱜ ᱟᱹᱭᱩᱨᱤ ᱵᱚᱱ ᱛᱟᱲᱟᱢ ᱞᱮᱠᱷᱟᱱ, ᱜᱚᱥᱚᱢ ᱥᱚᱢᱚᱱ ᱡᱤᱣᱤ ᱥᱟᱜᱮᱱ ᱨᱩᱣᱟᱭ, ᱚᱦᱟᱭ ᱜᱚᱥᱚᱢ ᱥᱚᱢᱚᱱ ᱡᱤᱣᱤ ᱨᱮ ᱥᱟᱜᱮᱱ ᱨᱩᱣᱟᱹᱲᱟᱭ᱾ ᱥᱮᱨᱢᱟ ᱨᱟᱡᱽ ᱛᱤᱱᱟᱹᱜ ᱢᱚᱡᱟ ᱫᱤᱥᱚᱢ ᱠᱷᱚᱱ, ᱥᱚᱱᱟ ᱛᱮ ᱛᱚᱞ ᱟᱠᱟᱱ, ᱨᱩᱯᱟᱹ ᱛᱮ ᱥᱟᱡᱟᱣ ᱟᱠᱟᱱᱟ᱾ ᱦᱚ, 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 ᱥᱚᱱᱟᱛᱮ ᱛᱚᱞ ᱟᱠᱟᱱ, ᱨᱩᱯᱟᱹᱛᱮ ᱥᱟᱡᱟᱣ ᱟᱠᱟᱱᱟ᱾ ᱠᱩᱨᱟᱱ ᱦᱟᱫᱤᱥ ᱨᱮᱜᱮ ᱨᱚᱲ ᱢᱮᱱᱟᱜ, ᱞᱟᱸᱫᱟ ᱢᱮᱱᱟᱜ, ᱠᱩᱨᱟᱱ ᱦᱟᱫᱤᱥ ᱨᱮᱜᱮ ᱡᱚᱛᱚ ᱢᱮᱱᱟᱜ᱾ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭ ᱞᱟᱹᱵᱤᱫᱟ, ᱥᱮᱨᱢᱟ ᱪᱟᱞᱟᱜ ᱰᱟᱦᱟᱨ ᱩᱫᱩᱜ ᱟᱭᱟ᱾ ᱟᱨ ᱱᱚᱣᱟ ᱠᱩᱨᱟᱱ ᱦᱟᱫᱤᱥ ᱡᱟᱦᱟᱸᱭ ᱵᱟᱲᱮ ᱯᱟᱲᱦᱟᱣ ᱠᱮᱫᱟᱭ, ᱵᱩᱡᱷᱟᱹᱣ ᱠᱮᱫᱟᱭ, ᱢᱮᱱᱠᱷᱟᱱ ᱠᱮᱴᱮᱡ ᱢᱚᱱᱮ ᱦᱚᱸᱭ ᱞᱟᱹᱵᱤᱫᱟᱭ, ᱥᱮᱨᱢᱟ ᱪᱟᱞᱟᱜ ᱰᱟᱦᱟᱨ ᱩᱫᱩᱜ ᱟᱭᱟ᱾ स्टेज पर बैठे हुए उलमाए कराम, ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱡᱮ ᱛᱤᱦᱤᱧ ᱱᱤᱭᱟᱹ ᱯᱨᱳᱜᱨᱟᱢ, ᱱᱤᱭᱟᱹ ᱡᱟᱞᱥᱟ ᱯᱮ ᱫᱚᱦᱚ ᱟᱠᱟᱫ, ᱟᱯᱮ ᱯᱮ ᱟᱸᱡᱚᱢ ᱞᱮᱫᱟ, ᱚᱱᱟ ᱤᱥᱛᱤᱦᱟᱨ ᱯᱮ ᱯᱟᱲᱦᱟᱣ ᱞᱮᱫᱟ ᱡᱮ ᱟᱵᱫᱩᱨ ᱨᱚᱦᱤᱢ ᱴᱩᱰᱩ, ᱡᱮ ᱟᱵᱫᱩᱨ ᱨᱚᱦᱤᱢ ᱴᱩᱰᱩ ᱛᱤᱦᱤᱧᱮ ᱦᱤᱡᱩᱜ ᱠᱟᱱᱟ ᱟᱞᱮᱭᱟᱜ ᱡᱟᱞᱥᱟ ᱨᱮ᱾ ᱟᱵᱫᱩᱨ ᱨᱚᱦᱤᱢ ᱴᱩᱰᱩ ᱫᱚ ᱩᱱᱤ ᱵᱟᱭ ᱥᱮᱴᱮᱨ ᱞᱮᱱᱟ᱾ मेरा नाम अब्दुल रहीम टुडू नहीं है, अब्दुल सलाम टुडू। ᱛᱚ ᱜᱚᱜᱚ ᱟᱨ ᱵᱟᱵᱟ ᱟᱨ ᱢᱤᱥᱨᱟ ᱠᱚ, ᱟᱯᱮ ᱫᱚ ᱱᱤᱛᱚᱜ ᱯᱮ ᱡᱟᱹᱯᱤᱫ ᱠᱮᱫᱟ ᱱᱤᱭᱟᱹ ᱥᱤᱢᱨᱟᱜ ᱥᱚᱢᱚᱭ ᱨᱮ, ᱢᱮᱱᱠᱷᱟᱱ ᱤᱧ ᱟᱹᱰᱤ ᱫᱩᱠᱷᱤ, ᱢᱮᱱᱠᱷᱟᱱ ᱟᱯᱮ ᱱᱤᱛᱚᱜ ᱱᱤᱭᱟᱹ ᱥᱴᱮᱡᱽ ᱨᱮ ᱥᱟᱭᱟᱫ ᱵᱟᱹᱱᱩᱜ ᱯᱮᱭᱟ, ᱢᱮᱱᱠᱷᱟᱱ ᱤᱧᱟᱹᱜ ᱛᱟᱠᱨᱤᱨ, ᱤᱧᱟᱹᱜ ᱞᱮᱠᱪᱟᱨ ᱟᱯᱮ ᱢᱳᱵᱟᱭᱤᱞ ᱨᱮᱯᱮ ᱟᱸᱡᱚᱢᱟ᱾ ᱤᱧ ᱦᱚᱸ ᱟᱯᱮᱧ ᱟᱸᱡᱚᱢ ᱟᱯᱮ ᱠᱟᱱᱟ ᱡᱮ ᱟᱯᱮ ᱟᱸᱡᱚᱢ ᱛᱟᱵᱚᱱ ᱯᱮ ᱡᱮ ᱟᱞᱞᱟᱦ ᱯᱟᱠ ᱨᱟᱵᱵᱩᱞ ᱤᱡᱽᱡᱚᱛ ᱱᱤᱭᱟᱹ ᱫᱷᱟᱹᱨᱛᱤ ᱟᱨ ᱥᱤᱨᱢᱟᱭ ᱵᱮᱱᱟᱣ ᱠᱟᱫᱟ᱾ ᱟᱨ ᱦᱚᱲ ᱦᱚᱯᱚᱱ ᱫᱚ ᱟᱯᱮ ᱯᱮ ᱢᱮᱱ ᱮᱫᱟ ᱡᱮ ᱱᱤᱭᱟᱹ ᱫᱷᱟᱹᱨᱛᱤ ᱟᱨ ᱥᱤᱨᱢᱟ ᱫᱚ ᱪᱟᱸᱫᱩ ᱵᱟᱵᱟᱭ ᱵᱮᱱᱟᱣ ᱠᱟᱫᱟ᱾ ᱟᱯᱮᱧ ᱟᱸᱡᱚᱢ ᱟᱯᱮ ᱠᱟᱱᱟ ᱤᱱᱥᱟᱟᱞᱞᱟᱦ, ᱣᱟ ᱢᱟ ᱛᱚᱣᱯᱷᱤᱠ ᱤᱞᱞᱟ ᱵᱤᱞᱞᱟᱦ᱾ ᱛᱚ ᱜᱚᱜᱚ ᱟᱨ ᱵᱟᱵᱟ ᱟᱨ ᱵᱚᱭᱦᱟ ᱢᱤᱥᱨᱟ ᱠᱚ, ᱡᱮ ᱱᱤᱭᱟᱹ ᱫᱷᱟᱹᱨᱛᱤ ᱟᱨ ᱥᱤᱨᱢᱟ ᱵᱮᱱᱟᱣ ᱯᱟᱹᱦᱤᱞ ᱨᱮ ᱟᱞᱞᱟ ᱛᱟᱞᱟ, ᱩᱱᱤ ᱤᱥᱚᱨ, ᱩᱱᱤ ᱵᱷᱟᱜᱽᱣᱟᱱ ᱡᱮ ᱩᱱᱠᱩ ᱢᱟᱱᱣᱟᱣᱟᱜ ᱟᱛᱢᱟᱭ ᱵᱮᱱᱟᱣ ᱞᱮᱫᱟ᱾ ᱫᱷᱟᱹᱨᱛᱤ ᱟᱨ ᱥᱤᱨᱢᱟ ᱵᱮᱱᱟᱣ ᱯᱟᱹᱦᱤᱞ, ᱛᱤᱱᱟᱹᱜ ᱯᱟᱹᱦᱤᱞ ᱨᱮ? 50,000 ᱵᱚᱪᱷᱚᱨ ᱯᱟᱹᱦᱤᱞ ᱨᱮ ᱩᱱᱤ ᱟᱞᱞᱟᱭ ᱟᱵᱚᱭ ᱠᱩᱞᱤ ᱞᱮᱫ ᱵᱚᱱᱟ, "ᱟᱞᱟᱥᱛᱩ ᱵᱤ ᱨᱚᱵᱵᱤᱠᱩᱢ?" ᱠᱤ ᱤᱧ ᱟᱯᱮᱨᱮᱱ ᱟᱞᱞᱟᱧ ᱵᱟᱝ ᱠᱟᱱᱟ? ᱟᱫᱚ ᱟᱵᱚ ᱡᱚᱛᱚ ᱢᱟᱱᱣᱟ ᱵᱚᱱ ᱢᱮᱱ ᱞᱮᱫᱟ, "ᱠᱟᱞᱩ ᱵᱟᱞᱟ", ᱪᱤᱠᱟ ᱞᱟᱹᱜᱤᱫ ᱵᱟᱝ? ᱟᱢ ᱠᱟᱱ ᱤᱧ ᱢᱮᱱᱮᱫ ᱠᱟᱱᱟ, ᱟᱵᱚ ᱡᱚᱛᱚ ᱦᱚᱲ ᱥᱩᱞᱩᱠ ᱨᱮ ᱛᱟᱦᱮᱱ ᱡᱟᱹᱨᱩᱲ ᱠᱟᱱᱟ᱾ ᱡᱚᱛᱚ ᱦᱚᱲ ᱨᱮᱱ ᱢᱤᱫᱴᱮᱡ ᱤᱥᱚᱨ ᱨᱮᱱ ᱠᱟᱱ ᱜᱮᱭᱟᱵᱚᱱ, ᱡᱟᱦᱟᱸ ᱛᱤᱱᱟᱹᱜ ᱫᱷᱚᱨᱚᱢ ᱟᱞᱟᱜᱽ ᱪᱚᱣᱟᱱ ᱜᱮ᱾ ᱢᱤᱫᱴᱮᱱ ᱰᱟᱠᱩ ᱡᱤᱥᱩ ᱢᱟᱹᱥᱤ ᱪᱮᱫ ᱢᱮᱛᱟᱣ ᱫᱮ ᱛᱟᱦᱮᱸ ᱠᱟᱱᱟ? ᱡᱤᱥᱩ ᱢᱟᱹᱥᱤ ᱱᱚᱣᱟ ᱠᱟᱛᱷᱟᱭ ᱢᱮᱛᱟᱣ ᱫᱮ ᱛᱟᱦᱮᱸ ᱠᱟᱱᱟ, "ᱮ ᱯᱨᱚᱵᱷᱩ, ᱟᱢᱟᱜ ᱨᱟᱡᱽ ᱨᱮ ᱤᱧ ᱦᱚᱸ ᱡᱟᱹᱨᱩᱲᱮᱢ ᱫᱤᱥᱟᱹᱭᱤᱧᱟ᱾" ᱟᱫᱚ ᱡᱤᱥᱩ ᱢᱟᱹᱥᱤ ᱪᱮᱫ ᱢᱮᱛᱟᱣ ᱫᱮᱭᱟ? "ᱟᱢ ᱫᱚ ᱤᱧ ᱥᱟᱶᱛᱮ ᱱᱤᱛ ᱠᱷᱚᱱᱟᱜ ᱜᱮᱢ ᱤᱧ ᱛᱩᱞᱩᱡᱚᱜᱼᱟ ᱯᱟᱨᱟᱫᱮᱥ ᱨᱮ, ᱢᱮᱛᱟᱜ ᱢᱮ ᱥᱮᱨᱢᱟ ᱡᱤᱭᱚᱱ ᱨᱮ ᱤᱧ ᱛᱩᱞᱩᱡ ᱮᱢ ᱛᱟᱦᱮᱱᱟ᱾" ᱢᱮᱱᱠᱷᱟᱱ ᱩᱱᱤ ᱰᱟᱠᱩ ᱢᱟ ᱤᱥᱟᱹᱭ ᱦᱚᱲ ᱵᱟᱭ ᱛᱟᱦᱮᱸ ᱠᱟᱱ, ᱩᱱᱤ ᱢᱟ ᱡᱤᱦᱩᱫᱤ ᱡᱟᱹᱛ ᱮ ᱛᱟᱦᱮᱸ ᱠᱟᱱ᱾ ᱛᱚᱵᱮ ᱱᱚᱰᱮ ᱵᱚᱱ ᱦᱩᱫᱤᱥ ᱞᱮᱠᱷᱟᱡ ᱟᱯᱮ ᱦᱚᱸ ᱡᱤᱭᱚᱱ ᱯᱮ ᱧᱟᱢᱟ, ᱥᱮᱨᱢᱟ ᱡᱤᱭᱚᱱ ᱯᱮ ᱧᱟᱢᱟ᱾ ᱡᱤᱥᱩ ᱢᱟᱹᱥᱤ ᱨᱮ ᱯᱟᱹᱛᱭᱟᱹᱜ ᱯᱮ᱾ ᱤᱧ ᱫᱚ ᱫᱷᱚᱨᱚᱢ ᱵᱚᱫᱚᱞ ᱫᱚ ᱵᱟᱹᱧ ᱢᱮᱱᱮᱫ ᱠᱟᱱᱟ, ᱤᱧ ᱫᱚ ᱢᱚᱱ ᱵᱚᱫᱚᱞ ᱤᱧ ᱢᱮᱱᱮᱫ ᱠᱟᱱᱟ᱾ ᱢᱚᱱ ᱟᱹᱪᱩᱨ ᱛᱟᱯᱮ ᱟᱯᱮ᱾ ᱛᱟᱦᱞᱮ ᱧᱮᱞ ᱠᱮᱫ ᱜᱮᱭᱟ ᱵᱚᱱ ᱥᱟᱱᱟᱢ ᱫᱤᱥᱚᱢ ᱦᱚᱲ ᱠᱚ, ᱪᱮᱫ ᱞᱮᱠᱟ ᱟᱵᱚ ᱥᱟᱱᱛᱟᱲ ᱥᱟᱶᱛᱟ ᱠᱷᱚᱱ ᱥᱮ ᱥᱟᱱᱛᱟᱲᱟᱜ ᱫᱷᱚᱨᱚᱢ ᱠᱷᱚᱱ ᱥᱟᱱᱛᱟᱲ ᱨᱮᱱ ᱵᱚᱸᱜᱟ ᱵᱩᱨᱩ ᱵᱟᱹᱜᱤ ᱠᱟᱛᱮᱫ ᱮᱴᱟᱜ ᱨᱮᱱ ᱵᱚᱸᱜᱟ ᱵᱩᱨᱩ ᱥᱮ ᱮᱴᱟᱜ ᱫᱷᱚᱨᱚᱢ ᱨᱮᱱ ᱥᱮ ᱮᱴᱟᱜ ᱡᱟᱹᱛᱤ ᱨᱮᱱ ᱦᱚᱲ ᱥᱮ ᱵᱚᱸᱜᱟ ᱵᱩᱨᱩ ᱵᱚᱱ ᱟᱯᱱᱟᱨᱮᱫ ᱠᱚᱣᱟ ᱟᱨ ᱵᱚᱱ ᱩᱱᱠᱩ ᱜᱮ ᱟᱵᱚᱨᱮᱱ ᱟᱯᱚᱱ ᱢᱮᱱᱛᱮ ᱵᱚᱱ ᱢᱚᱱᱮᱭᱮᱫ ᱠᱚᱣᱟ᱾ ᱛᱚ ᱱᱚᱣᱟ ᱜᱮ ᱢᱮᱱ ᱛᱮᱱᱟᱜ ᱫᱚ, ᱡᱮ ᱱᱤᱛᱚᱜ ᱟᱵᱚ ᱪᱮᱫ ᱞᱮᱠᱟᱱ ᱦᱟᱞᱟᱛ ᱨᱮ ᱢᱮᱱᱟᱜ ᱵᱚᱱᱟ, ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱜ ᱠᱟᱱᱟ ᱱᱤᱡᱮᱨᱟᱜ ᱫᱷᱚᱨᱚᱢ ᱵᱟᱹᱜᱤ ᱠᱟᱛᱮᱫ᱾ ᱱᱚᱰᱮ ᱟᱵᱚ ᱵᱩᱡᱽ ᱫᱚᱨᱠᱟᱨ ᱛᱟᱵᱚᱱ ᱥᱮ ᱟᱵᱚ ᱫᱚ ᱵᱚᱸᱜᱟ ᱵᱩᱨᱩ ᱠᱚ ᱟᱞᱟᱫᱟᱜ ᱠᱟᱱ ᱛᱟᱵᱚᱱᱟ᱾ ᱟᱵᱚᱣᱟᱜ ᱞᱟᱹᱭ ᱞᱟᱠᱪᱟᱨ ᱨᱤᱛᱤ ᱱᱤᱛᱤ, ᱥᱟᱱᱛᱟᱲ ᱥᱚᱢᱟᱡᱽ ᱨᱮᱱᱟᱜ ᱥᱟᱶᱛᱟ ᱨᱮᱱᱟᱜ ᱥᱟᱱᱟᱢ ᱠᱤᱪᱷᱩ ᱟᱫ ᱪᱟᱵᱟᱜ ᱠᱟᱱᱟ᱾ ᱚᱠᱚᱭ ᱱᱚᱣᱟ ᱠᱚᱭ ᱴᱮᱠᱟᱣ ᱫᱟᱨᱟᱢ ᱛᱟᱵᱚᱱᱟ? ᱟᱨ ᱪᱤᱠᱟᱹᱛᱮ ᱱᱚᱣᱟ ᱠᱚ ᱛᱟᱦᱮᱱ ᱛᱟᱵᱚᱱᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱟᱵᱚᱣᱟᱜ ᱨᱤᱛᱤ ᱱᱤᱛᱤ, ᱞᱟᱹᱭ ᱞᱟᱠᱪᱟᱨ, ᱮᱱᱮᱡ ᱥᱮᱨᱮᱧ, ᱫᱚᱝ ᱥᱮᱨᱮᱧ ᱠᱚ, ᱵᱟᱦᱟ ᱥᱚᱨᱦᱟᱭ ᱮᱢᱟᱱ ᱛᱮᱱᱟᱜ, ᱚᱱᱟ ᱠᱚᱫᱚ ᱪᱤᱠᱟᱹ ᱠᱟᱛᱮᱫ ᱴᱮᱠᱟᱣ ᱛᱟᱦᱮᱱᱟ? ᱴᱮᱠᱟᱣ ᱫᱚᱦᱚᱭ ᱫᱟᱠᱚ ᱛᱚ ᱚᱱᱮ ᱚᱱᱠᱟ, ᱦᱤᱱᱫᱩ ᱞᱮᱠᱟᱛᱮ, ᱠᱷᱨᱤᱥᱴᱟᱱ ᱞᱮᱠᱟᱛᱮ, ᱛᱩᱲᱩᱠ ᱞᱮᱠᱟᱛᱮ, ᱤᱥᱞᱟᱢ ᱞᱮᱠᱟᱛᱮ᱾ ᱛᱚ ᱚᱱᱮ ᱚᱱᱠᱟ ᱞᱮᱠᱟ ᱠᱚ ᱴᱮᱠᱟᱣ ᱠᱟᱛᱮ ᱠᱚ ᱫᱚᱦᱚᱭᱮᱫ ᱛᱟᱵᱚᱱᱟ᱾ ᱠᱤᱱᱛᱩ ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱛᱮᱫᱚ ᱪᱮᱫ ᱦᱚᱸ ᱵᱟᱝ ᱛᱟᱦᱮᱱ ᱠᱟᱱ ᱛᱟᱵᱚᱱᱟ᱾ ᱚᱱᱟ ᱠᱷᱟᱹᱛᱤᱨ ᱜᱮᱛᱚ ᱟᱵᱚ ᱱᱤᱛᱚᱜ ᱦᱤᱱᱫᱩ ᱨᱟᱥᱴᱨᱚ ᱠᱚ ᱵᱮᱱᱟᱣ ᱞᱟᱹᱜᱤᱫᱚᱜ ᱠᱟᱱᱟ᱾ ᱚᱱᱟ ᱵᱚᱱ ᱵᱩᱡᱽ ᱨᱮᱱᱟᱜ ᱵᱚᱱ ᱪᱮᱥᱴᱟᱭ ᱢᱟ᱾ ᱦᱤᱱᱫᱩ ᱨᱟᱥᱴᱨᱚ ᱫᱚ ᱪᱮᱫ ᱞᱮᱠᱟ ᱠᱟᱛᱮ ᱠᱚ ᱵᱮᱱᱟᱣ ᱮᱫᱟ? ᱟᱵᱚ ᱜᱮ ᱜᱚᱲᱚ ᱵᱚᱱ ᱮᱢᱟᱣ ᱠᱟᱱᱟ ᱱᱚᱣᱟ ᱛᱟᱭᱚᱢ ᱨᱮ, ᱱᱚᱣᱟ ᱥᱟᱞᱟᱜ᱾ ᱟᱵᱚ ᱞᱮᱠᱟᱱ ᱦᱚᱲ ᱜᱮ ᱜᱚᱲᱚ ᱵᱚᱱ ᱮᱢᱟᱣ ᱠᱟᱱᱟ, ᱚᱱᱟ ᱠᱷᱟᱹᱛᱤᱨ ᱜᱮ ᱩᱱᱠᱩ ᱠᱚ ᱦᱤᱱᱫᱩ ᱨᱟᱥᱴᱨᱚ ᱠᱚ ᱵᱮᱱᱟᱣ ᱞᱟᱹᱜᱤᱫ ᱥᱟᱱᱟᱢ ᱦᱚᱲ ᱫᱤᱥᱚᱢ ᱠᱚ ᱧᱟᱢ ᱠᱮᱫᱟ, ᱠᱤᱱᱛᱩ ᱟᱵᱚᱣᱟᱜ ᱫᱤᱥᱚᱢ ᱫᱚ ᱩᱠᱩᱨ? ᱚᱱᱟ ᱟᱵᱚ ᱱᱤᱡᱮ ᱠᱩᱞᱤᱜ ᱢᱟᱱ ᱵᱚᱱ᱾ ᱡᱟᱦᱟᱸᱭ ᱠᱚ ᱠᱷᱨᱤᱥᱴᱟᱱᱚᱜ ᱠᱟᱱ ᱛᱟᱵᱚᱱᱟ, ᱥᱮ ᱤᱥᱟᱹᱭ ᱫᱷᱚᱨᱚᱢ ᱨᱮᱠᱚ ᱪᱟᱞᱟᱜ ᱠᱟᱱ ᱛᱟᱵᱚᱱᱟ, ᱥᱮ ᱦᱤᱱᱫᱩ ᱫᱷᱚᱨᱚᱢ ᱨᱮᱠᱚ ᱪᱟᱞᱟᱜ ᱠᱟᱱ ᱛᱟᱵᱚᱱᱟ, ᱥᱮ ᱤᱥᱞᱟᱢ ᱫᱷᱚᱨᱢᱚ ᱨᱮ ᱥᱮ ᱛᱩᱲᱩᱠ ᱫᱷᱚᱨᱚᱢ ᱨᱮᱠᱚ ᱪᱟᱞᱟᱜ ᱠᱟᱱ ᱛᱟᱵᱚᱱᱟ, ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱚᱱᱟ ᱠᱚ ᱫᱷᱚᱨᱚᱢ, ᱦᱟᱱᱟ ᱱᱤᱭᱟᱹ ᱫᱷᱚᱨᱚᱢ ᱨᱮᱠᱚ ᱪᱟᱞᱟᱜ ᱠᱟᱱ ᱛᱟᱵᱚᱱᱟ, ᱩᱱᱠᱩ ᱠᱚᱴᱷᱮᱱ ᱤᱧᱟᱹᱜ ᱠᱩᱠᱞᱤ ᱛᱟᱦᱮᱱ ᱠᱟᱱᱟ, ᱟᱵᱚᱣᱟᱜ ᱥᱟᱱᱛᱟᱲ ᱠᱚᱣᱟᱜ ᱡᱟᱦᱟᱸ ᱨᱟᱡᱽᱡᱚ, ᱚᱱᱟ ᱫᱚ ᱩᱠᱩᱨ ᱚᱠᱟᱴᱟᱜ ᱠᱟᱱ ᱛᱟᱵᱚᱱᱟ ᱟᱵᱚᱣᱟᱜ ᱨᱟᱡᱽᱡᱚ ᱫᱚ? ᱟᱯᱮ ᱡᱮᱯᱮ ᱦᱟᱱᱛᱮ ᱱᱟᱛᱮ ᱯᱮ ᱪᱟᱞᱟᱜ ᱠᱟᱱ ᱛᱟᱵᱚᱱᱟ, ᱠᱤᱱᱛᱩ ᱟᱵᱚᱣᱟᱜ ᱨᱟᱡᱽᱡᱚ ᱫᱚ ᱚᱠᱟ ᱨᱮᱵᱚᱱ ᱛᱟᱦᱮᱱᱟ? ᱯᱚᱨᱮᱛᱮ ᱥᱟᱵ ᱠᱟᱜ ᱢᱮ, ᱟᱫᱚ ᱡᱷᱚᱛᱚ ᱜᱮᱛᱚ ᱵᱚᱱ ᱢᱮᱥᱟᱞ ᱪᱟᱵᱟᱜ ᱠᱟᱱᱟ᱾ ᱛᱚ ᱪᱮᱫ ᱟᱫᱚ, ᱪᱮᱫ ᱛᱤᱱᱟᱹᱜ ᱪᱮᱫ ᱢᱮᱱᱟᱜᱼᱟ? ᱟᱵᱚᱣᱟᱜ ᱪᱮᱫ ᱚᱥᱛᱤᱛᱛᱚ ᱜᱮᱛᱚ ᱵᱟᱝ ᱛᱟᱦᱮᱱᱟ᱾ ᱡᱟᱦᱟᱸᱭ ᱟᱵᱚ ᱫᱩᱱᱤᱭᱟᱹ ᱫᱷᱟᱹᱨᱛᱤ ᱨᱮ ᱥᱨᱤᱥᱴᱤ ᱠᱮᱫ ᱵᱚᱱᱟ, ᱩᱱᱤᱭᱟᱜ ᱜᱮ ᱡᱩᱫᱤ ᱪᱮᱫ ᱦᱚᱸ ᱵᱚᱱ ᱫᱚᱦᱚ ᱞᱮᱫ ᱛᱟᱭᱟ, ᱛᱟᱦᱚᱞᱮ ᱛᱚ ᱪᱮᱫ ᱛᱟᱦᱮᱱ ᱛᱟᱵᱚᱱᱟ? ᱯᱨᱟᱠᱨᱤᱛᱤᱠ ᱨᱮᱱᱟᱜ ᱡᱟᱦᱟᱸ ᱱᱤᱭᱚᱢ, ᱚᱱᱟ ᱦᱚᱸ ᱩᱠᱩᱨ ᱵᱚᱱ ᱢᱟᱱᱟᱣ ᱮᱫᱟ? ᱠᱩᱞᱤ ᱡᱩᱜᱽ ᱨᱮᱵᱚᱱ ᱦᱮᱡ ᱟᱠᱟᱱᱟ ᱱᱤᱛᱚᱜ, ᱥᱟᱱᱟᱢ ᱦᱚᱲ ᱜᱮᱵᱚᱱ ᱵᱟᱲᱟᱭᱟ᱾ ᱠᱩᱞᱤ ᱡᱩᱜᱽ, ᱯᱟᱯ ᱨᱮᱱᱟᱜ ᱫᱩᱱᱤᱭᱟᱹ ᱨᱮᱵᱚᱱ ᱦᱮᱡ ᱟᱠᱟᱱᱟ᱾ ᱛᱟᱦᱚᱞᱮ ᱱᱤᱛᱚᱜ ᱟᱵᱚ ᱢᱟᱱᱮ ᱪᱮᱫ ᱞᱮᱠᱟᱛᱮᱢ ᱪᱤᱠᱟᱹ ᱞᱮᱠᱷᱟᱱ ᱟᱵᱚ ᱥᱟᱱᱛᱟᱲᱟᱜ ᱞᱟᱹᱭ ᱞᱟᱠᱪᱟᱨ ᱨᱤᱛᱤ ᱱᱤᱛᱤ ᱥᱟᱱᱛᱟᱲ ᱞᱮᱠᱟᱛᱮ ᱛᱟᱦᱮᱱ ᱛᱟᱵᱚᱱᱟ, ᱚᱱᱟ ᱵᱚᱱ ᱪᱤᱱᱛᱟᱹ ᱵᱷᱟᱵᱽᱱᱟᱭ ᱢᱟ, ᱚᱱᱠᱟᱱᱟᱜ ᱩᱭᱦᱟᱹᱨ ᱵᱚᱱ ᱫᱚᱦᱚᱭ ᱢᱟ᱾ ᱟᱵᱚ ᱥᱟᱱᱛᱟᱲ ᱨᱮᱱ ᱵᱤᱨᱳᱫᱷᱤ ᱫᱚ ᱥᱟᱱᱛᱟᱲ ᱫᱚ ᱟᱢ ᱵᱚᱱ ᱛᱳᱭᱨᱤᱜᱼᱟ, ᱵᱚᱨᱚᱱᱪᱚ ᱥᱟᱱᱛᱟᱲᱟᱜ ᱞᱟᱹᱜᱤᱫ ᱫᱚ ᱥᱟᱱᱛᱟᱲ ᱥᱟᱯᱳᱨᱴ ᱵᱚᱱ ᱮᱢᱟ ᱠᱚᱣᱟ, ᱥᱟᱱᱛᱟᱲᱟᱜ ᱞᱟᱹᱭ ᱞᱟᱠᱪᱟᱨ ᱟᱹᱨᱤᱪᱟᱹᱞᱤ ᱛᱟᱦᱮᱱ ᱞᱟᱹᱜᱤᱫ᱾ ᱠᱤᱱᱛᱩ ᱚᱸᱰᱮ ᱥᱟᱱᱛᱟᱲᱟᱜ ᱞᱟᱹᱭ ᱞᱟᱠᱪᱟᱨ ᱛᱟᱦᱮᱱ ᱞᱟᱹᱜᱤᱫ ᱵᱟᱝ ᱠᱟᱛᱮ ᱫᱤᱠᱩ ᱪᱷᱟᱹᱛᱤᱠᱟᱜ ᱥᱮ ᱮᱴᱟᱜ ᱡᱟᱹᱛᱤᱭᱟᱜ ᱫᱷᱚᱨᱚᱢ ᱥᱮ ᱮᱴᱟᱜ ᱦᱚᱲ ᱥᱮᱫ ᱡᱩᱫᱤ ᱥᱟᱯᱳᱨᱴ ᱵᱚᱱ ᱮᱢᱟ, ᱛᱟᱦᱚᱞᱮ ᱦᱚᱲ ᱠᱚ ᱞᱟᱦᱟ ᱪᱟᱞᱟᱜᱼᱟ ᱟᱨ ᱟᱵᱚ ᱫᱚ ᱛᱟᱭᱚᱢ ᱨᱮᱜᱮ ᱵᱚᱱ ᱛᱟᱦᱮᱱᱟ ᱟᱨ ᱟᱵᱚᱣᱟᱜ ᱫᱤᱥᱚᱢ ᱫᱚ ᱠᱳᱱᱳ ᱫᱤᱱ ᱦᱚᱸ ᱵᱟᱝ ᱦᱩᱭᱩᱜᱼᱟ, ᱪᱮ ᱟᱵᱚᱣᱟᱜ ᱨᱟᱥᱴᱨᱚ ᱫᱚ ᱠᱳᱱᱳ ᱫᱤᱱ ᱦᱚᱸ ᱵᱟᱝ ᱵᱚᱱ ᱧᱟᱢ ᱫᱟᱲᱮᱭᱟᱜᱼᱟ᱾ ᱡᱟᱦᱟᱸᱭ ᱜᱮ ᱡᱟᱦᱟᱸ ᱛᱤᱱᱟᱹᱜ ᱮᱴᱟᱜ ᱫᱷᱚᱨᱚᱢ ᱨᱮ ᱢᱟᱛᱟᱣ ᱠᱟᱛᱮ ᱢᱮᱱᱟᱜ ᱵᱚᱱᱟ, ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱛᱮᱵᱚᱱ ᱩᱭᱦᱟᱹᱨ ᱠᱟᱛᱮ ᱵᱚᱱ ᱧᱮᱞ ᱛᱟᱵᱚᱱᱟ ᱟᱨ ᱚᱱᱠᱟ ᱞᱮᱠᱟ ᱵᱚᱱ ᱢᱟᱱᱟᱣ ᱨᱮᱱᱟᱜ ᱵᱚᱱ ᱪᱮᱥᱴᱟᱭ ᱛᱟᱵᱚᱱᱟ᱾ ᱟᱵᱚᱣᱟᱜ ᱥᱟᱹᱨᱤ ᱥᱚᱴᱷᱤᱠ ᱚᱠᱟᱴᱟᱜ ᱠᱟᱱᱟ, ᱚᱱᱟᱴᱟᱜ ᱯᱟᱸᱡᱟ ᱨᱮᱱᱟᱜ ᱵᱚᱱ ᱪᱮᱥᱴᱟᱭᱟ᱾ ᱟᱵᱚᱣᱟᱜ ᱫᱤᱥᱚᱢ ᱦᱚᱸᱠᱚ ᱨᱮᱡ ᱠᱮᱫ ᱵᱚᱱᱟ, ᱟᱵᱚᱣᱟᱜ ᱡᱚᱢᱤ ᱡᱟᱭᱜᱟ ᱦᱚᱸᱠᱚ ᱫᱚᱠᱷᱚᱞᱮᱫ ᱛᱟᱵᱚᱱᱟ, ᱠᱷᱟᱛᱟ ᱨᱮᱠᱚ ᱨᱟᱠᱟᱵ ᱡᱚᱝ ᱠᱟᱱᱟ ᱫᱚᱞᱤᱞ ᱠᱚᱨᱮ᱾ ᱱᱚᱣᱟ ᱟᱵᱚ ᱵᱚᱱ ᱫᱤᱥᱟᱹᱭ ᱢᱟ᱾ ᱟᱵᱚᱣᱟᱜ ᱡᱟᱭᱜᱟ ᱜᱮ, ᱟᱵᱚᱣᱟᱜ ᱫᱤᱥᱚᱢ ᱨᱮ ᱟᱵᱚ ᱜᱮ ᱱᱤᱛᱚᱜ ᱠᱚᱠᱚᱭ ᱡᱩᱜᱤ ᱵᱚᱱ ᱥᱟᱡᱟᱣ ᱠᱟᱱᱟ᱾ ᱚᱱᱟ ᱟᱵᱚ ᱞᱮᱠᱟᱱ ᱦᱚᱲ ᱠᱷᱟᱹᱛᱤᱨ ᱜᱮ ᱚᱱᱮ ᱚᱱᱠᱟ ᱡᱟᱦᱟᱸᱭ ᱫᱤᱠᱩ ᱪᱷᱟᱹᱛᱤᱠ ᱥᱟᱯᱳᱨᱴ ᱵᱚᱱ ᱮᱢᱟ ᱠᱚ ᱠᱟᱱᱟ, ᱦᱟᱱᱟ ᱱᱤᱭᱟᱹ ᱫᱷᱚᱨᱚᱢ ᱨᱮᱵᱚᱱ ᱪᱟᱞᱟᱜ ᱠᱟᱱᱟ᱾ ᱱᱤᱭᱟᱹ ᱵᱚᱱ ᱫᱤᱥᱟᱹ ᱩᱭᱦᱟᱹᱨ ᱢᱟ, ᱦᱚᱲ ᱞᱟᱹᱭ ᱠᱟᱛᱮ ᱫᱚ ᱠᱳᱱᱳ ᱫᱤᱱ ᱦᱚᱸ ᱵᱟᱝ ᱵᱚᱱ ᱵᱩᱡᱟ, ᱱᱤᱡᱮ ᱵᱩᱡᱽ ᱨᱮᱱᱟᱜ ᱵᱚᱱ ᱪᱮᱥᱴᱟᱭ ᱢᱟ᱾ ᱪᱮᱫ ᱵᱚᱱ ᱵᱷᱩᱞ ᱫᱟ? ᱱᱤᱡᱮ ᱛᱮ ᱡᱚᱛ ᱜᱷᱟᱹᱲᱤᱡ ᱵᱟᱢ ᱵᱩᱡᱟ, ᱛᱚᱛ ᱜᱷᱟᱹᱲᱤᱡ ᱫᱚ ᱦᱚᱲ ᱢᱮᱱ ᱠᱟᱛᱮ ᱫᱚ ᱵᱟᱭ ᱵᱩᱡᱷᱟᱹᱣ ᱫᱟᱲᱮᱭᱟᱢᱟ᱾ ᱱᱤᱡᱮ ᱟᱵᱚ ᱵᱩᱡᱽ ᱨᱮᱱᱟᱜ ᱵᱚᱱ ᱪᱮᱥᱴᱟᱭ ᱢᱟ ᱥᱟᱱᱟᱢ ᱦᱚᱲ, ᱡᱮᱦᱮᱛᱩ ᱟᱵᱚᱣᱟᱜ ᱵᱩᱫᱽᱫᱷᱤ ᱢᱮᱱᱟᱜ ᱛᱟᱵᱚᱱᱟ ᱥᱟᱱᱟᱢ ᱦᱚᱲᱟᱜ ᱜᱮ᱾ ᱚᱱᱟᱛᱮᱧ ᱢᱮᱱᱟ, ᱟᱵᱚᱣᱟᱜ ᱡᱷᱚᱛᱚ ᱠᱤᱪᱷᱩ ᱵᱚᱱ ᱨᱮᱡ ᱪᱟᱵᱟ ᱦᱚᱪᱚᱭᱮᱱᱟ, ᱛᱚᱵᱩ ᱨᱮᱦᱚᱸ ᱟᱵᱚ ᱪᱮᱫᱟᱜ ᱵᱩᱡᱽ ᱨᱮᱱᱟᱜ ᱵᱟᱵᱚᱱ ᱪᱮᱥᱴᱟᱭᱮᱫᱟ? ᱥᱟᱦᱚᱥ ᱵᱟᱵᱚᱱ, ᱥᱟᱦᱚᱥ ᱪᱷᱟᱲᱟ ᱫᱚ ᱪᱮᱫ ᱦᱚᱸ ᱵᱟᱝ ᱦᱩᱭᱩᱜᱼᱟ᱾ ᱥᱟᱦᱚᱥ ᱠᱟᱛᱮ ᱵᱚᱱ ᱞᱟᱹᱲᱦᱟᱹᱭ ᱨᱮᱱᱟᱜ ᱵᱚᱱ ᱪᱮᱥᱴᱟᱭᱟ, ᱟᱵᱚᱣᱟᱜ ᱦᱚᱠ ᱟᱹᱭᱫᱟᱹᱨ ᱦᱟᱛᱟᱣ ᱨᱮᱱᱟᱜ ᱵᱚᱱ ᱪᱮᱥᱴᱟᱭᱟ, ᱡᱩᱢᱤᱫ ᱨᱮᱱᱟᱜ ᱵᱚᱱ ᱪᱮᱥᱴᱟᱭᱟ, ᱥᱟᱱᱛᱟᱲᱟᱜ ᱞᱮᱠᱟᱛᱮ ᱥᱟᱱᱟᱢ ᱠᱤᱪᱷᱩ ᱢᱟᱱᱟᱣ ᱨᱮᱱᱟᱜ ᱵᱚᱱ ᱪᱮᱥᱴᱟᱭᱟ᱾ ᱟᱵᱚᱣᱟᱜ ᱡᱷᱚᱛᱚ ᱠᱤᱪᱷᱩ ᱠᱚ ᱞᱩᱴᱯᱟᱴ ᱠᱮᱫ ᱵᱚᱱᱟ᱾ ᱟᱵᱚ ᱱᱚᱝᱠᱟᱱ ᱡᱟᱭᱜᱟ ᱨᱮ ᱢᱮᱱᱟᱜ ᱵᱚᱱᱟ ᱱᱤᱛᱚᱜ, ᱮᱢᱚᱱ ᱚᱵᱚᱥᱛᱷᱟ ᱨᱮ ᱢᱮᱱᱟᱜ ᱵᱚᱱᱟ ᱡᱟᱦᱟᱸᱭ ᱱᱤᱡᱮ ᱱᱤᱡᱮ ᱛᱮᱦᱚᱸ ᱵᱟᱝᱵᱚᱱ ᱩᱨᱩᱢᱚᱜ ᱠᱟᱱᱟ᱾ ᱟᱨ ᱟᱵᱚ ᱦᱚᱸ ᱵᱟᱝᱵᱚᱱ ᱵᱩᱡᱽ ᱫᱟᱲᱮᱭᱟᱜ ᱛᱟᱵᱚᱱ ᱠᱟᱱᱟ ᱟᱵᱚᱣᱟᱜ ᱥᱟᱹᱨᱤ ᱥᱚᱴᱷᱤᱠ ᱚᱠᱟᱴᱟᱜ ᱫᱷᱚᱨᱚᱢ ᱠᱟᱱ ᱛᱟᱵᱚᱱᱟ, ᱚᱠᱟᱴᱟᱜ ᱡᱟᱹᱛᱤ ᱠᱟᱱ ᱛᱟᱵᱚᱱᱟ᱾ ᱟᱵᱚ ᱵᱚᱱ ᱵᱩᱡᱽ ᱫᱟᱲᱮᱭᱟᱜ ᱠᱟᱱᱟ, ᱵᱩᱡᱽ ᱫᱟᱲᱮ ᱠᱟᱛᱮ ᱨᱮᱦᱚᱸ ᱟᱵᱚ ᱦᱚᱲ ᱮᱴᱟᱜᱟᱜ ᱨᱮᱵᱚᱱ, ᱦᱚᱲᱟᱜ ᱞᱟᱹᱭ ᱪᱟᱞ ᱠᱟᱛᱷᱟ ᱛᱮᱵᱚᱱ ᱵᱩᱡᱷᱟᱹᱣ ᱜᱚᱫᱚᱜ ᱠᱟᱱᱟ᱾ ᱡᱟᱦᱟᱸ ᱠᱚ ᱵᱩᱡᱷᱟᱹᱣᱮᱫ ᱵᱚᱱᱟ ᱚᱱᱟ ᱠᱚᱵᱚᱱ ᱵᱩᱡᱷᱟᱹᱜ ᱠᱟᱱᱟ, ᱠᱤᱱᱛᱩ ᱟᱵᱚ ᱦᱚᱸ ᱩᱭᱦᱟᱹᱨ ᱠᱟᱛᱮ ᱵᱟᱝᱵᱚᱱ ᱧᱮᱞ ᱮᱫᱟ᱾ ᱛᱚ ᱚᱱᱟᱜᱤᱧ ᱢᱮᱱᱟ, ᱱᱤᱡᱮ ᱟᱵᱚ ᱡᱟᱦᱟᱸᱭ ᱡᱟᱦᱟᱸ ᱛᱤᱱᱟᱹᱜ ᱠᱚ ᱵᱩᱡᱷᱟᱹᱣᱮᱫ ᱵᱚᱱᱟ, ᱱᱤᱡᱮ ᱦᱚᱸ ᱩᱭᱦᱟᱹᱨ ᱠᱟᱛᱮ ᱠᱟᱹᱴᱤᱡ ᱵᱚᱱ ᱧᱮᱞ ᱢᱟ᱾ ᱦᱚᱲ ᱡᱟᱦᱟᱸ ᱠᱚ ᱢᱮᱱᱟ ᱚᱱᱟ ᱫᱚ ᱟᱹᱰᱤ ᱪᱟᱬ ᱛᱮ ᱵᱩᱡᱷᱟᱹᱣᱚᱜ ᱠᱟᱱᱟᱭ, ᱠᱤᱱᱛᱩ ᱱᱤᱡᱮ ᱦᱚᱸ ᱩᱭᱦᱟᱹᱨ ᱠᱟᱛᱮ ᱧᱮᱞ ᱫᱚᱨᱠᱟᱨ ᱪᱮᱫ ᱮ ᱢᱮᱱ ᱦᱚᱪᱚᱭᱮᱫᱟ ᱢᱮᱱᱛᱮ᱾ ᱱᱚᱣᱟ ᱠᱚᱨᱟᱣ ᱞᱮᱠᱷᱟᱱ ᱤᱧᱟᱹᱜ ᱪᱮᱫ ᱞᱟᱵᱷ ᱦᱩᱭᱩᱜᱼᱟ ᱥᱮ ᱪᱮᱫ ᱠᱷᱚᱛᱤ ᱦᱩᱭᱩᱜᱼᱟ, ᱱᱤᱡᱮ ᱩᱭᱦᱟᱹᱨ ᱠᱟᱛᱮ ᱵᱚᱱ ᱧᱮᱞ ᱢᱟ᱾ ᱟᱵᱚ ᱫᱚ ᱟᱹᱫᱤᱵᱟᱹᱥᱤ ᱠᱷᱮᱨᱣᱟᱞ ᱥᱟᱱᱛᱟᱲ ᱠᱟᱱᱟ ᱵᱚᱱ, ᱢᱟᱱᱮ ᱟᱹᱫᱤᱵᱟᱹᱥᱤ᱾ ᱛᱚ ᱟᱵᱚ ᱫᱚ ᱱᱚᱣᱟ ᱫᱩᱱᱤᱭᱟᱹ ᱫᱷᱟᱹᱨᱛᱤ ᱨᱮᱱ ᱢᱮᱱᱟ ᱠᱚ ᱡᱮ ᱯᱳᱭᱞᱳ ᱢᱟᱹᱱᱢᱤ ᱠᱟᱱᱟ ᱵᱚᱱ᱾ ᱟᱨ ᱟᱵᱚ ᱪᱮᱛᱟᱱ ᱨᱮ ᱟᱹᱰᱤ ᱱᱟᱦᱟᱪᱟᱨ ᱪᱟᱞᱟᱣ ᱠᱟᱱᱟ᱾ ᱡᱟᱦᱟᱸ ᱟᱵᱚ ᱠᱚᱠᱚᱭ ᱡᱩᱜᱽ ᱠᱚ ᱥᱟᱡᱟᱣ ᱟᱠᱟᱫ ᱵᱚᱱᱟ, ᱩᱱᱠᱩ ᱟᱵᱚ ᱪᱮᱛᱟᱱ ᱨᱮ ᱛᱤᱱᱟᱹᱜ ᱠᱚ ᱱᱟᱦᱟᱪᱟᱨ ᱠᱟᱫᱟ, ᱱᱤᱛᱚᱜ ᱟᱵᱚ ᱱᱚᱣᱟ ᱫᱤᱥᱟᱹᱭ ᱢᱟᱵᱚᱱ, ᱩᱭᱦᱟᱹᱨ ᱢᱟᱵᱚᱱ᱾ ᱱᱤᱛᱚᱜ ᱟᱵᱚᱣᱟᱜ ᱱᱚᱣᱟ ᱫᱤᱥᱚᱢ ᱧᱟᱢ ᱠᱚᱨᱛᱮ ᱜᱮᱞᱮ ᱥᱮ ᱟᱵᱚᱣᱟᱜ ᱞᱟᱹᱭ ᱞᱟᱠᱪᱟᱨ ᱛᱮᱜᱮᱞᱮ ᱵᱚᱦᱩ ᱯᱟᱸᱡᱟ ᱞᱟᱜᱟᱣ ᱵᱚᱱᱟ᱾ ᱢᱮᱱ ᱠᱟᱛᱷᱟ ᱡᱟᱦᱟᱸ ᱦᱩᱭᱩᱜ ᱠᱟᱱᱟ, ᱟᱵᱚ ᱪᱮᱛᱟᱱ ᱨᱮ ᱡᱟᱦᱟᱸ ᱱᱟᱦᱟᱪᱟᱨ ᱪᱟᱞᱟᱣ ᱠᱟᱱᱟ, ᱱᱩᱱᱟᱹᱜ ᱜᱮ ᱱᱟᱦᱟᱪᱟᱨ ᱪᱟᱞᱟᱣ ᱠᱟᱱᱟ, ᱡᱟᱨ ᱡᱚᱱᱱᱮ ᱟᱵᱚ ᱮᱴᱟᱜ ᱫᱷᱚᱨᱚᱢ ᱥᱮ ᱮᱴᱟᱜ ᱡᱟᱹᱛᱤ ᱢᱟᱱᱟᱣ ᱛᱮ ᱵᱟᱫᱽᱫᱷᱚ ᱦᱩᱭ ᱠᱟᱱ ᱛᱟᱵᱚᱱᱟ᱾ ᱟᱨ ᱱᱤᱛᱚᱜ ᱟᱵᱚᱣᱟᱜ ᱡᱩᱢᱤ ᱡᱟᱭᱜᱟ ᱠᱚ ᱡᱷᱚᱛᱚ ᱮᱢ ᱦᱩᱭ ᱠᱟᱱ ᱛᱟᱵᱚᱱᱟ᱾ ᱡᱟᱦᱟᱸ ᱛᱤᱱᱟᱹᱜ ᱟᱵᱚᱣᱟᱜ ᱢᱮᱱᱮᱫ ᱠᱚ ᱠᱤᱥᱠᱩ ᱨᱟᱯᱟᱡᱽ ᱢᱟᱱᱰᱤ ᱠᱤᱥᱟᱹᱲ ᱥᱚᱨᱮᱱ ᱥᱤᱯᱟᱹᱦᱤ ᱡᱟᱦᱟᱸ ᱠᱚᱵᱚᱱ ᱛᱟᱦᱮᱸ ᱠᱟᱱᱟ, ᱩᱱᱠᱩ ᱡᱟᱦᱟᱸ ᱛᱤᱱᱟᱹᱜ ᱞᱩᱴ ᱛᱮᱱᱟᱜ ᱡᱷᱚᱛᱚ ᱠᱚ ᱞᱩᱴ ᱪᱟᱵᱟᱣ ᱟᱠᱟᱫ ᱛᱟᱵᱚᱱᱟ᱾ ᱢᱟᱱᱮ ᱡᱳᱨ ᱡᱚᱵᱚᱥᱛᱤ ᱠᱟᱛᱮ ᱠᱚ ᱞᱩᱴ ᱪᱟᱵᱟᱣ ᱟᱠᱟᱫ ᱛᱟᱵᱚᱱᱟ᱾ ᱡᱳᱨ ᱡᱚᱵᱚᱥᱛᱤ ᱠᱟᱛᱮ ᱟᱵᱚᱣᱟᱜ ᱡᱚᱢᱤ ᱡᱟᱭᱜᱟ ᱠᱚ ᱦᱟᱛᱟᱣ ᱟᱠᱟᱫ ᱛᱟᱵᱚᱱᱟ᱾ ᱡᱳᱨ ᱡᱚᱵᱚᱥᱛᱤ ᱠᱟᱛᱮ ᱟᱵᱚᱨᱮᱱ ᱜᱚᱜᱚ ᱦᱚᱲ ᱛᱟᱠᱚ ᱪᱮᱛᱟᱱ ᱨᱮ ᱥᱮ ᱢᱤᱥᱨᱟᱢ ᱛᱟᱠᱚ, ᱟᱵᱚᱨᱮᱱ ᱠᱩᱲᱤ ᱦᱚᱯᱚᱱ ᱪᱮᱛᱟᱱ ᱨᱮ ᱱᱟᱦᱟᱪᱟᱨ ᱟᱠᱟᱫᱟ ᱠᱚ᱾ ᱟᱵᱚ ᱥᱟᱱᱛᱟᱲ ᱠᱚ ᱪᱮᱛᱟᱱ ᱨᱮᱠᱚ ᱱᱟᱦᱟᱪᱟᱨ ᱟᱠᱟᱫᱟ ᱡᱳᱨ ᱡᱚᱵᱚᱥᱛᱤ ᱠᱟᱛᱮ᱾ ᱱᱤᱛᱚᱜ ᱟᱵᱚ ᱱᱤᱭᱟᱹ ᱟᱵᱚ ᱩᱭᱦᱟᱹᱨ ᱞᱟᱜᱟᱣ ᱵᱚᱱᱟ᱾ ᱱᱤᱛᱚᱜ ᱟᱵᱚ ᱡᱩᱫᱤ ᱚᱱᱠᱟ ᱞᱮᱠᱟ ᱡᱩᱫᱤ ᱟᱵᱚ ᱵᱚᱱ ᱦᱟᱢᱮᱴ ᱥᱟᱱᱟᱭᱮᱫ ᱵᱚᱱᱟ ᱟᱵᱚᱣᱟᱜ ᱫᱤᱥᱚᱢ ᱥᱮ ᱟᱵᱚᱣᱟᱜ ᱡᱚᱢᱤ ᱡᱟᱭᱜᱟ, ᱦᱟᱥᱟ ᱫᱷᱩᱲᱤ, ᱵᱤᱨ ᱵᱩᱨᱩ ᱠᱚ ᱡᱩᱫᱤ ᱦᱟᱢᱮᱴ ᱥᱟᱱᱟᱭᱮᱫ ᱵᱚᱱᱟ, ᱛᱟᱦᱚᱞᱮ ᱟᱵᱚ ᱩᱱᱠᱩ ᱞᱮᱠᱟ ᱵᱮᱱᱟᱣ ᱞᱟᱜᱟᱣ ᱵᱚᱱᱟ, ᱡᱟᱦᱟᱸᱭ ᱟᱵᱚ ᱪᱮᱛᱟᱱ ᱨᱮᱠᱚ ᱱᱟᱦᱟᱪᱟᱨ ᱞᱮᱫᱟ, ᱡᱟᱦᱟᱸ ᱱᱟᱦᱟᱪᱟᱨ ᱠᱟᱛᱮᱫ ᱟᱵᱚ ᱱᱤᱛᱚᱜ ᱨᱮᱸᱜᱮᱡ ᱱᱤᱫᱷᱟᱹᱱ ᱨᱮ ᱥᱮ ᱦᱟᱱᱟ ᱱᱤᱭᱟᱹ ᱫᱷᱚᱨᱚᱢ ᱨᱮᱠᱚ ᱪᱟᱞᱟᱣ ᱦᱚᱪᱚ ᱟᱠᱟᱫ ᱵᱚᱱᱟ᱾ ᱟᱵᱚ ᱩᱱᱠᱩ ᱞᱮᱠᱟ ᱡᱮᱢᱚᱱ ᱠᱚ ᱟᱠᱚᱣᱟᱜ ᱥᱤᱥᱴᱮᱢ ᱡᱟᱦᱟᱸ ᱞᱮᱠᱟ ᱠᱟᱱ ᱛᱟᱠᱚᱣᱟ, ᱚᱱᱮ ᱚᱱᱠᱟ ᱞᱮᱠᱟ ᱟᱵᱚ ᱛᱳᱭᱨᱤ ᱞᱟᱜᱟᱣ ᱵᱚᱱᱟ, ᱚᱱᱠᱟ ᱞᱮᱠᱟ ᱵᱮᱱᱟᱣ ᱞᱟᱜᱟᱣ ᱵᱚᱱᱟ, ᱛᱚᱵᱮᱱᱟ ᱟᱵᱚᱣᱟᱜ ᱫᱤᱥᱚᱢ ᱟᱵᱚ ᱛᱮᱵᱚᱱ ᱦᱟᱢᱮᱴ ᱫᱟᱲᱮᱭᱟᱜᱼᱟ᱾ ᱛᱚ ᱚᱱᱟ ᱞᱟᱹᱜᱤᱫ ᱥᱟᱱᱟᱢ ᱦᱚᱲ ᱵᱚᱱ ᱛᱳᱭᱨᱤᱜ ᱢᱟ᱾ ᱟᱵᱚ ᱫᱚ ᱡᱳᱨ ᱡᱚᱵᱚᱥᱛᱤ ᱫᱚ ᱟᱵᱚ ᱫᱚ ᱵᱟᱵᱚᱱ ᱫᱟᱲᱮᱭᱟᱜᱼᱟ, ᱠᱤᱱᱛᱩ ᱟᱵᱚ ᱡᱳᱨ ᱡᱚᱵᱚᱥᱛᱤ ᱠᱟᱛᱮ ᱱᱚᱝᱠᱟ ᱱᱟᱦᱟᱪᱟᱨ ᱪᱟᱞᱟᱣ ᱠᱟᱱᱟ ᱟᱵᱚ ᱪᱮᱛᱟᱱ ᱨᱮ᱾ ᱟᱵᱚ ᱱᱤᱛᱚᱜ ᱵᱚᱱ ᱞᱟᱹᱭᱟ ᱟᱠᱚᱣᱟᱜ ᱡᱚᱢᱤ ᱡᱟᱭᱜᱟ ᱨᱮ ᱟᱠᱚᱣᱟᱜ ᱠᱷᱟᱛᱟ ᱨᱮ ᱚᱞ ᱢᱮᱱᱟᱜᱼᱟ, ᱡᱮᱦᱮᱛᱩ ᱟᱠᱚᱣᱟᱜ ᱡᱚᱢᱤ ᱡᱟᱭᱜᱟ ᱠᱟᱱᱟ, ᱠᱤᱱᱛᱩ ᱵᱟᱝ, ᱡᱚᱢᱤ ᱡᱟᱭᱜᱟ ᱟᱠᱚᱣᱟᱜ ᱠᱷᱟᱛᱟ ᱨᱮᱠᱚ ᱚᱞ ᱟᱠᱟᱫᱟ, ᱱᱚᱣᱟ ᱫᱚ ᱡᱳᱨ ᱡᱚᱵᱚᱥᱛᱤ ᱠᱟᱛᱮ ᱠᱚ ᱚᱞ ᱦᱚᱪᱚ ᱟᱠᱟᱫ ᱵᱚᱱᱟ᱾ ᱚᱱᱟ ᱡᱳᱨ ᱡᱚᱵᱚᱥᱛᱤ ᱠᱟᱛᱮ ᱠᱚ ᱵᱷᱤᱛᱤᱨ ᱵᱷᱤᱛᱤᱨ ᱛᱮᱠᱚ ᱚᱞ ᱨᱟᱠᱟᱵ ᱟᱠᱟᱫᱟ ᱯᱟᱹᱦᱤᱞ ᱫᱚ᱾ ᱟᱨ ᱱᱮᱛᱟᱨ ᱫᱚ ᱟᱸᱡᱚᱢᱚᱜ ᱠᱟᱱᱟ ᱡᱮ ᱠᱤᱨᱤᱧ ᱟᱹᱠᱷᱨᱤᱧ ᱠᱟᱛᱮ ᱠᱚ ᱦᱟᱛᱟᱣ ᱡᱚᱱᱚᱜ ᱠᱟᱱᱟ ᱠᱚ, ᱞᱚᱴᱟᱨᱤ ᱞᱮᱠᱟ ᱠᱚ ᱥᱤᱥᱴᱮᱢ ᱠᱟᱛᱮ ᱠᱚ, ᱵᱩᱫᱽᱫᱷᱤ ᱠᱟᱛᱮ ᱠᱚ ᱟᱵᱚ ᱠᱚ ᱨᱮᱸᱜᱮᱡ ᱱᱟᱪᱟᱨ ᱟᱠᱟᱫ ᱵᱚᱱᱟ᱾ ᱡᱷᱚᱛᱚ ᱟᱵᱚᱣᱟᱜ ᱡᱟᱦᱟᱸ ᱫᱩᱨᱵᱚᱞ ᱯᱚᱭᱮᱱᱴ ᱥᱮ ᱡᱟᱦᱟᱸ ᱟᱠᱚᱣᱟᱜ ᱥᱤᱥᱴᱮᱢ ᱛᱮ ᱟᱵᱚ ᱠᱚ ᱫᱟᱵᱟᱣ ᱠᱟᱛᱮ ᱠᱚ ᱫᱚᱦᱚ ᱟᱠᱟᱫ ᱵᱚᱱᱟ, ᱚᱱᱟ ᱠᱚ ᱟᱵᱚ ᱵᱩᱡᱽ ᱨᱮᱱᱟᱜ ᱵᱚᱱ ᱪᱮᱥᱴᱟᱭᱟ ᱢᱟ ᱥᱟᱱᱟᱢ ᱫᱤᱥᱚᱢ ᱦᱚᱲ ᱠᱚ᱾ ᱥᱟᱱᱛᱟᱲ ᱟᱵᱚ ᱨᱮᱸᱜᱮᱡ ᱱᱟᱪᱟᱨ ᱨᱮ ᱢᱮᱱᱟᱜ ᱵᱚᱱᱟ᱾ ᱟᱵᱚ ᱫᱚ ᱱᱚᱣᱟ ᱡᱟᱭᱜᱟ ᱨᱮᱱ ᱛᱟᱦᱮᱸ ᱨᱮᱱ ᱦᱚᱲ ᱫᱚ ᱵᱟᱝ ᱠᱟᱱᱟ ᱵᱚᱱ᱾ ᱵᱷᱤᱠᱟᱹᱨᱤ ᱞᱮᱠᱟ ᱠᱚᱠᱚᱭ ᱡᱩᱜᱤ ᱦᱚᱲ ᱫᱚ ᱵᱟᱝ ᱠᱟᱱᱟ ᱵᱚᱱ ᱟᱵᱚ ᱫᱚ᱾ ᱥᱟᱱᱟᱢ ᱥᱟᱱᱛᱟᱲ ᱵᱚᱱ ᱡᱩᱢᱤᱫᱚᱜ ᱢᱟᱱ, ᱟᱵᱚᱣᱟᱜ ᱡᱟᱦᱟᱸ ᱫᱩᱨᱵᱚᱞ ᱯᱚᱭᱮᱱᱴ ᱠᱚ, ᱚᱱᱟ ᱠᱚᱵᱚᱱ ᱧᱮᱞ ᱢᱟᱱ᱾ ᱛᱚ ᱥᱟᱱᱟᱢ ᱠᱚᱜᱮ ᱵᱩᱫᱽᱫᱷᱤᱡᱤᱵᱤ ᱦᱚᱲ ᱠᱟᱱᱟ ᱵᱚᱱ, ᱱᱤᱡᱮ ᱛᱮᱦᱚᱸ ᱵᱩᱡᱽ ᱠᱟᱛᱮᱫ ᱵᱩᱡᱽ ᱨᱮᱱᱟᱜ ᱪᱮᱥᱴᱟ ᱛᱟᱵᱚᱱ ᱯᱮ, ᱠᱷᱳᱡᱽ ᱠᱷᱚᱵᱚᱨ ᱠᱚ ᱦᱟᱛᱟᱣ ᱨᱮᱱᱟᱜ ᱪᱮᱥᱴᱟᱭ ᱛᱟᱵᱚᱱ ᱯᱮ᱾ ᱪᱮᱫ ᱞᱮᱠᱟ ᱠᱟᱛᱮᱫ ᱟᱵᱚ ᱱᱤᱛᱚᱜ ᱱᱚᱝᱠᱟᱱ ᱚᱵᱚᱥᱛᱷᱟ ᱨᱮ ᱢᱮᱱᱟᱜ ᱵᱚᱱᱟ, ᱪᱤᱠᱟᱹ ᱠᱟᱛᱮ ᱵᱚᱱ ᱡᱩᱢᱤᱫᱚᱜᱼᱟ᱾ ᱡᱟᱦᱟᱸᱭ ᱵᱚᱱ ᱵᱩᱡᱮᱫ ᱛᱟᱵᱚᱱᱟ, ᱩᱱᱠᱩ ᱜᱮ ᱟᱵᱚ ᱫᱤᱥᱚᱢ ᱨᱮᱱ ᱥᱟᱱᱟᱢ ᱥᱟᱱᱛᱟᱲ ᱢᱟᱹᱱᱢᱤ ᱵᱚᱱ ᱵᱩᱡᱷᱟᱹᱣ ᱨᱮᱱᱟᱜ ᱵᱚᱱ ᱪᱮᱥᱴᱟ ᱠᱚᱢᱟᱱ, ᱟᱨ ᱠᱚ ᱵᱩᱡᱽ ᱛᱟᱵᱚᱱ ᱜᱮᱭᱟ ᱥᱟᱱᱟᱢ ᱥᱟᱱᱛᱟᱲ ᱦᱚᱲ, ᱟᱨ ᱟᱵᱚ ᱵᱚᱱ ᱡᱩᱢᱤᱫᱚᱜ ᱜᱮᱭᱟ᱾ ᱟᱵᱚ ᱥᱟᱱᱛᱟᱲ ᱥᱟᱱᱛᱟᱲ ᱛᱟᱞᱟ ᱨᱮᱫᱚ ᱠᱷᱟᱹᱯᱟᱹᱨᱤ ᱛᱟᱯᱟᱢ ᱵᱟᱵᱚᱱ ᱥᱨᱤᱥᱴᱤ ᱢᱟᱱ, ᱟᱵᱚ ᱥᱟᱱᱟᱢ ᱥᱟᱱᱛᱟᱲ ᱜᱮ ᱡᱩᱢᱤᱫ ᱨᱮᱱᱟᱜ ᱵᱚᱱ ᱪᱮᱥᱴᱟᱜ ᱢᱟᱱ᱾ ᱛᱚ ᱥᱟᱱᱟᱢ ᱠᱚᱜᱮ ᱞᱮᱥᱟᱲᱦᱮᱫ ᱜᱮ ᱜᱚᱰ ᱡᱚᱦᱟᱨ᱾